ᱢᱩ ᱨᱮ ᱱᱤᱛᱚᱜ ᱫᱚ ᱵᱟᱢ ᱯᱟᱹᱴᱤᱭᱟ? ᱵᱟᱱᱟ ᱦᱚᱲ ᱫᱮᱡ ᱮᱱ ᱠᱷᱟᱱ ᱜᱮ ᱜᱟᱹᱰᱤ ᱠᱷᱟᱨᱟᱯ ᱮᱱ ᱛᱟᱞᱮᱭᱟ᱾ ᱩᱭᱦᱟᱹᱨ ᱯᱮ ᱡᱮ ᱚᱠᱟᱨᱤᱧ ᱪᱟᱞᱟᱜ ᱠᱟᱱᱟ ᱢᱮᱱᱛᱮ᱾ ᱥᱟᱵ ᱫᱟᱲᱮᱭᱟᱜ ᱟᱢ ᱥᱮ ᱵᱟᱝᱜᱮ? ᱛᱚ ᱱᱤᱛᱚᱜ ᱚᱲᱟᱜ ᱞᱤᱧ ᱥᱮᱴᱮᱨ ᱩᱛᱟᱹᱨ ᱠᱟᱱᱟ ᱟᱨ ᱱᱤᱛᱚᱜ ᱟᱹᱰᱤ ᱞᱚᱜᱚᱱ ᱜᱮ ᱞᱤᱧ ᱪᱟᱞᱟᱜ ᱠᱟᱱᱟ ᱢᱟᱢᱟ ᱚᱲᱟᱜ᱾ ᱪᱤᱠᱟᱹᱛᱮ ᱢᱟᱢᱚ ᱦᱮᱡ ᱟᱠᱟᱱ ᱛᱟᱦᱮᱱᱟ ᱟᱨ ᱞᱟᱹᱭ ᱠᱤ ᱦᱚᱞᱟ ᱴᱷᱮᱱ ᱥᱤᱢ ᱠᱚ ᱜᱚᱡ ᱞᱮᱫ ᱛᱟᱦᱮᱱᱟ ᱟᱨ ᱛᱚ ᱞᱟᱹᱭ ᱠᱤ ᱦᱤᱡᱩᱜ ᱵᱤᱱ ᱟᱨ ᱡᱚᱢ ᱛᱚᱨᱟᱭ ᱵᱤᱱ᱾ ᱟᱨ ᱜᱟᱹᱰᱤ ᱦᱚᱸ ᱪᱟᱠᱩᱞᱤᱭᱟᱹ ᱨᱮ ᱢᱮᱱᱟᱜᱼᱟ, ᱛᱚ ᱚᱱᱟ ᱟᱹᱜᱩ ᱛᱚᱨᱟ ᱦᱩᱭᱩᱜᱼᱟ ᱱᱤᱛᱚᱜ ᱪᱟᱞᱟᱣ ᱠᱟᱛᱮᱫ᱾ ᱳᱭ! ᱢᱟ, ᱵᱟᱹᱱᱩᱜ ᱜᱮᱭᱟ᱾ ᱱᱟᱛᱮ ᱦᱤᱡᱩᱜ ᱢᱮ ᱛᱚ, ᱱᱟᱛᱮ ᱦᱤᱡᱩᱜ ᱢᱮ᱾ ᱮ, ᱱᱟᱛᱮ ᱦᱤᱡᱩᱜ ᱢᱮ ᱛᱚ, ᱱᱟᱛᱮ ᱦᱤᱡᱩᱜ ᱢᱮ ᱛᱚ᱾ ᱠᱷᱟᱹᱞᱤ ᱟᱡ ᱜᱮ ᱫᱟᱹᱲ ᱦᱤᱡᱩᱜ ᱠᱟᱱᱟ᱾ ᱯᱟᱹᱴᱤᱭᱟᱢ ᱯᱷᱩᱞᱤ? ᱢᱩ ᱨᱮ ᱱᱤᱛᱚᱜ ᱫᱚ ᱵᱟᱢ ᱯᱟᱹᱴᱤᱭᱟᱢ? ᱦᱟᱹᱥᱩ ᱠᱮᱫ ᱢᱮ ᱫᱚᱢᱮ᱾ ᱫᱚᱢᱮ ᱨᱟᱜ ᱨᱟᱜ ᱠᱮᱫ᱾ ᱵᱷᱤᱰᱤᱭᱳ ᱧᱮᱞ ᱯᱮ, ᱵᱷᱤᱰᱤᱭᱳ ᱧᱮᱞ ᱯᱮ᱾ ᱵᱷᱤᱰᱤᱭᱳ᱾ ᱟᱢ ᱪᱟᱞᱟᱜ ᱟᱢ? ᱦᱳᱭ, ᱪᱟᱞᱟᱜ ᱟᱢ? ᱫᱟᱹᱛᱟᱹᱱᱤ ᱯᱮᱴᱮᱡ? ᱦᱮᱸ? ᱦᱟᱱᱛᱮ? ᱫᱚᱢᱮ ᱥᱯᱤᱰ ᱱᱮᱴ ᱪᱟᱞᱟᱜᱼᱟ ᱚᱸᱰᱮ ᱫᱚ, ᱫᱚᱢᱮ ᱥᱯᱤᱰ᱾ ᱪᱟᱞᱟᱜ ᱟᱢ ᱥᱮ ᱵᱟᱝ ᱞᱟᱹᱭ ᱢᱮ? ᱦᱤᱡᱩᱜ ᱢᱮ ᱛᱚᱵᱮ᱾ ᱯᱷᱳᱨ ᱦᱩᱭᱞᱟᱨ ᱨᱮᱭᱟᱜ ᱪᱟᱹᱵᱤ ᱟᱹᱜᱩ ᱟᱠᱟᱫᱼᱟᱭ᱾ ᱦᱳᱭ, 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 ᱪᱟᱹᱵᱤ ᱜᱮ ᱠᱟᱱᱟ᱾ ᱟᱢ ᱫᱚ ᱱᱟ ᱪᱮᱫ ᱮᱢ ᱪᱤᱱᱛᱟᱹᱭᱮᱫᱟ ᱚᱱᱠᱟ? ᱱᱤᱛᱚᱜ ᱦᱚᱸ ᱩᱞᱴᱟᱹ ᱪᱟᱹᱵᱤ ᱟᱹᱜᱩ ᱟᱠᱟᱫᱼᱟᱭ᱾ ᱱᱚᱣᱟ ᱨᱮᱭᱟᱜ ᱜᱟᱹᱰᱤ ᱨᱮᱧ ᱢᱮᱛᱟᱫᱮ ᱠᱷᱟᱱ ᱱᱟᱣᱟ ᱨᱮ ᱟᱹᱜᱩ ᱠᱮᱜᱼᱟᱭ᱾ ᱮᱱᱟ ᱱᱚᱣᱟ ᱨᱮ ᱟᱹᱜᱩ ᱪᱟᱠᱠᱟᱨ ᱨᱮ ᱯᱷᱳᱨ ᱦᱩᱭᱞᱟᱨ ᱨᱮ ᱟᱹᱜᱩ ᱟᱠᱟᱫᱼᱟᱭ᱾ ᱟᱫᱚ ᱧᱮᱞ ᱫᱚᱨᱠᱟᱨ ᱥᱮ ᱚᱠᱟᱴᱟᱜ ᱠᱟᱱᱟ᱾ ᱦᱤᱡᱩᱜ, ᱦᱤᱡᱩᱜ, ᱦᱤᱡᱩᱜ ᱢᱮ ᱟᱢ ᱦᱚᱸ᱾ ᱪᱟᱞᱟᱜ ᱟᱢ ᱥᱮ ᱵᱟᱝ? ᱪᱟᱞᱟᱜ ᱟᱢ ᱥᱮ ᱵᱟᱝ? ᱛᱚ ᱪᱚᱞᱚ ᱦᱤᱡᱩᱜ ᱢᱮ᱾ ᱫᱩ ᱪᱟᱹᱵᱤ ᱠᱚ ᱚᱱᱟ ᱫᱚ ᱭᱟ, ᱱᱚᱣᱟ ᱞᱚᱠᱮᱴ ᱴᱚᱠᱮᱴ ᱪᱮᱫ ᱦᱚᱸ ᱵᱟᱹᱱᱩᱜᱼᱟ᱾ ᱫᱩ, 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 ᱞᱚᱜᱚᱱ ᱫᱩ, ᱫᱩ, ᱫᱩ᱾ ᱪᱟᱹᱵᱤ ᱜᱮᱭᱟ ᱵᱟᱢ ᱧᱮᱞ ᱴᱷᱤᱠᱟᱹ ᱞᱮᱫ ᱫᱚᱢ᱾ ᱦᱚᱱᱰᱟ ᱚᱞ ᱠᱟᱱᱟ ᱱᱚᱰᱮ, ᱦᱤᱨᱳ ᱚᱞ ᱠᱟᱱᱟ ᱵᱟᱢ ᱧᱮᱞ ᱫᱟᱢ᱾ ᱟᱫᱚ ᱤᱧ ᱫᱚ ᱥᱟᱵ ᱠᱟᱜ ᱤᱧ ᱟᱹᱜᱩ᱾ ᱦᱚᱱᱰᱟ ᱨᱮ ᱪᱟᱹᱵᱤ ᱠᱚ ᱢᱮ ᱫᱩ᱾ ᱚᱠᱟ ᱥᱚᱝᱜᱮ? ᱢᱟᱥᱮ, ᱢᱟᱥᱮ, ᱤᱱᱠᱟ ᱧᱮᱞ, ᱧᱮᱞᱟᱹᱧ᱾ ᱦᱮᱸ, ᱱᱤᱛᱚᱜ ᱫᱚ ᱱᱚᱣᱟ ᱫᱚ ᱦᱚᱱᱰᱟ ᱨᱮᱭᱟᱜ᱾ ᱚᱠᱟᱨᱮᱢ ᱫᱮᱡᱚᱜᱼᱟ? ᱟᱨ ᱯᱷᱳᱱ ᱫᱚ? ᱛᱚ, ᱟᱪᱪᱷᱟ᱾ ᱦᱮᱸ, ᱱᱚᱜᱼᱚᱭ ᱯᱷᱳᱱ ᱟᱹᱰᱤ ᱜᱟᱱ ᱥᱮ ᱦᱚᱲᱚ ᱦᱚᱲᱚ᱾ ᱜᱟᱹᱰᱤ ᱢᱟ ᱠᱷᱟᱨᱟᱯ ᱮᱱ ᱛᱟᱞᱮᱭᱟ, ᱱᱩᱠᱤᱱ ᱵᱟᱱᱟ ᱦᱚᱲ ᱫᱮᱡ ᱮᱱ ᱠᱷᱟᱱ ᱜᱮ ᱜᱟᱹᱰᱤ ᱠᱷᱟᱨᱟᱯ ᱮᱱ ᱛᱟᱞᱮᱭᱟ᱾ ᱚᱱᱟ ᱫᱚ ᱥᱳᱭᱮᱴᱟᱨ ᱦᱚᱸ ᱵᱟᱝ ᱦᱚᱨᱚᱜ ᱦᱩᱭ ᱠᱟᱱᱟ ᱥᱮ, ᱮᱠᱫᱚᱢ ᱪᱮᱫ ᱯᱮ ᱞᱟᱹᱭᱟ, ᱠᱩᱠᱩᱡ ᱵᱟᱲᱟᱜ ᱠᱟᱹᱱᱟᱹᱧ ᱤᱧ ᱫᱚ᱾ ᱟᱢ ᱦᱚᱸ ᱨᱟᱵᱟᱝ ᱠᱟᱱᱟ? ᱟᱨ ᱫᱚᱢᱮ ᱨᱮᱭᱟᱲ ᱠᱟᱱᱟ᱾ ᱟᱢ ᱵᱩᱡᱷᱟᱹᱣ ᱫᱟᱢ ᱥᱮ ᱵᱟᱝ ᱨᱮᱭᱟᱲ? ᱵᱩᱡᱷᱟᱹᱣ ᱜᱮᱭᱟᱢ ᱥᱮ? ᱤᱧ ᱢᱟ ᱥᱳᱭᱮᱴᱟᱨ ᱦᱚᱸ ᱵᱟᱹᱧ ᱦᱚᱨᱚᱜ ᱞᱮᱫᱟ ᱱᱤᱛᱚᱜ ᱢᱟ᱾ ᱵᱮᱥᱤ ᱫᱚ ᱵᱟᱝᱜᱮ, ᱠᱟᱹᱡ ᱵᱷᱤᱰᱤᱭᱳ ᱟᱯᱞᱳᱰ ᱦᱩᱭᱩᱜᱼᱟ, ᱛᱚ ᱚᱱᱟ ᱜᱮᱞᱮ ᱪᱟᱞᱟᱜ ᱠᱟᱱᱟ᱾ ᱟᱨ ᱫᱟᱹᱛᱟᱹᱱᱤ ᱯᱮᱴᱮᱡ᱾ ᱥᱮᱴᱮᱨ ᱩᱛᱟᱹᱨ ᱮᱱᱟᱞᱮ, ᱢᱚᱛᱞᱚᱵ ᱠᱤ ᱱᱚᱰᱮ ᱦᱚᱸ ᱵᱷᱟᱜᱤ ᱜᱮ ᱥᱯᱤᱰ ᱪᱟᱞᱟᱜ ᱠᱟᱱᱟ, ᱢᱚᱛᱞᱚᱵ ᱠᱤ 2.90 ᱚᱱᱠᱟᱭ ᱫᱮᱠᱷᱟᱣᱮᱫ ᱛᱟᱦᱮᱱᱟ ᱥᱯᱤᱰ᱾ ᱛᱚ ᱵᱷᱟᱜᱤ ᱥᱯᱤᱰ ᱠᱟᱱ ᱜᱮᱭᱟ ᱱᱚᱣᱟ ᱦᱚᱸ, ᱢᱤᱫ ᱜᱷᱟᱹᱲᱤ ᱨᱮᱜᱮ ᱟᱯᱞᱳᱰᱚᱜᱼᱟ᱾ ᱢᱚᱛᱞᱚᱵ ᱤᱧ ᱡᱟᱦᱟᱸ ᱨᱤᱧ ᱛᱟᱦᱮᱱᱟ ᱚᱸᱰᱮ ᱠᱷᱚᱱ ᱫᱚ ᱟᱹᱰᱤ ᱵᱷᱟᱜᱤ ᱜᱮ ᱥᱯᱤᱰ ᱛᱟᱦᱮᱸ ᱢᱮᱱᱟᱜᱼᱟ᱾ ᱟᱨ ᱮ ᱫᱟᱹᱛᱟᱹᱱᱤᱭᱟ, ᱠᱟᱹᱥᱤ ᱫᱟᱹᱛᱟᱹᱱᱤ, ᱠᱟᱹᱥᱤ ᱫᱟᱹᱛᱟᱹᱱᱤ ᱯᱮᱴᱮᱡ ᱦᱩᱭᱩᱜᱼᱟ᱾ ᱪᱤᱠᱟᱹᱛᱮ ᱱᱚᱛᱮ ᱫᱚ ᱥᱟᱨᱡᱚᱢ ᱫᱟᱨᱮ ᱫᱚ ᱵᱮᱥᱤ ᱵᱟᱹᱱᱩᱜ ᱟᱱᱟ, ᱢᱮᱱᱟᱜ ᱠᱷᱟᱱ ᱵᱤᱨ ᱥᱮᱱ ᱨᱮ ᱢᱮᱱᱟᱜᱼᱟ᱾ ᱛᱚ ᱱᱚᱛᱮ ᱥᱩᱨ ᱫᱚ ᱠᱷᱟᱹᱞᱤ ᱠᱟᱹᱥᱤᱭᱟᱹ ᱜᱮ, ᱟᱨ ᱠᱟᱹᱥᱤᱭᱟᱹ ᱛᱮᱦᱚᱸ ᱟᱹᱰᱤ ᱜᱟᱱ ᱦᱚᱲ ᱠᱚ ᱫᱟᱹᱛᱟᱹᱱᱤ ᱵᱟᱲᱟᱜ ᱜᱮᱭᱟ᱾ ᱟᱨ ᱵᱨᱟᱥ ᱠᱚᱦᱚᱸ ᱵᱟᱝ ᱟᱹᱜᱩ ᱦᱩᱭ ᱠᱟᱱᱟ᱾ ᱤᱧ ᱢᱟ ᱢᱚᱛᱞᱚᱵ ᱟᱹᱞᱤᱧᱟᱜ ᱴᱟᱨᱜᱮᱴ ᱛᱟᱦᱮᱸ ᱠᱟᱱ ᱛᱟᱦᱮᱱᱟ ᱠᱤ ᱦᱤᱡᱩᱜ, ᱫᱟᱠᱟ ᱡᱚᱢ ᱵᱟᱲᱟ ᱠᱟᱛᱮᱫ ᱦᱤᱡᱩᱜ, ᱞᱮᱠᱤᱱ ᱛᱟᱦᱮᱸ ᱦᱩᱭ ᱠᱟᱱᱟ ᱱᱚᱰᱮ ᱛᱮᱦᱮᱧ᱾ ᱪᱤᱠᱟᱹᱛᱮ ᱩᱱᱤ ᱥᱟᱺᱰᱤ ᱥᱮ ᱪᱮᱫ ᱤᱧ ᱢᱮᱛᱟ ᱯᱮ, ᱫᱮᱠᱷᱟᱣ ᱯᱮ ᱚᱲᱟᱜ ᱪᱟᱞᱟᱣ ᱠᱟᱛᱮᱫ ᱦᱟᱸᱜ ᱪᱮᱫ ᱞᱮᱠᱟ ᱪᱮᱫ ᱠᱚ ᱵᱮᱱᱟᱣ ᱠᱟᱱᱟ ᱟᱭᱴᱮᱢ ᱟᱨ ᱦᱟᱸᱜ᱾ ᱟᱨ ᱱᱩᱠᱤᱱ ᱧᱮᱞ ᱠᱤᱱ ᱯᱮ, ᱵᱟᱱᱟ ᱦᱚᱲ ᱵᱮᱥ ᱪᱮᱦᱨᱟ ᱠᱤᱱ ᱞᱟᱜᱟᱣ ᱠᱟᱱᱟ᱾ ᱢᱤᱫ ᱦᱚᱲ ᱠᱟᱨᱴᱩᱱ ᱟᱨ ᱢᱤᱫ ᱦᱚᱲ ᱫᱚ ᱵᱟᱹᱧ ᱵᱟᱲᱟᱭᱟ, ᱩᱱᱤ ᱤᱱᱥᱴᱟᱜᱨᱟᱢ ᱯᱟᱞᱮ ᱩᱱᱤ ᱫᱚ᱾ ᱩᱱᱤ ᱠᱟᱱᱟᱢ ᱥᱮ ᱵᱟᱝᱜᱮ? ᱫᱟᱹᱛᱟᱹᱱᱤ ᱠᱟᱱᱟᱭ᱾ ᱟᱹᱰᱤ ᱜᱷᱟᱹᱲᱤᱡ ᱯᱚᱨᱮ ᱚᱱᱟᱜᱮ ᱛᱷᱟᱢᱵᱱᱮᱞ ᱤᱧ ᱯᱟᱸᱡᱟ ᱧᱟᱢ ᱠᱮᱫᱟ᱾ ᱪᱤᱠᱟᱹᱛᱮ ᱟᱯᱞᱳᱰ ᱢᱟ ᱟᱹᱰᱤ ᱞᱚᱜᱚᱱ ᱜᱮ ᱟᱯᱞᱳᱰ ᱮᱱᱟ, ᱞᱮᱠᱤᱱ ᱛᱷᱟᱢᱵᱱᱮᱞ ᱞᱟᱹᱜᱤᱫ ᱛᱮ ᱯᱷᱳᱴᱳ ᱜᱮ ᱵᱷᱟᱹᱜᱤ ᱪᱮᱦᱨᱟ ᱵᱟᱞᱮ ᱠᱷᱤᱪᱟᱹᱣ ᱟᱠᱟᱫ ᱛᱟᱦᱮᱱᱟ᱾ ᱚᱠᱟ ᱦᱟᱱᱛᱮᱧ ᱠᱚᱭᱚᱜ ᱠᱟᱜ, ᱚᱠᱟ ᱱᱟᱛᱮᱧ ᱠᱚᱭᱚᱜ ᱠᱟᱜ, ᱚᱠᱟᱨᱮ ᱵᱷᱟᱹᱜᱤ ᱜᱮ ᱵᱟᱭ ᱧᱮᱞᱚᱜ ᱠᱟᱱ ᱛᱟᱦᱮᱱᱟ᱾ ᱪᱤᱠᱟᱹᱛᱮ ᱴᱟᱭᱤᱢ ᱨᱮᱭᱟᱜ ᱯᱷᱩᱨᱥᱚᱛ, ᱴᱟᱭᱤᱢ ᱩᱱᱟᱹᱜ ᱪᱮᱦᱨᱟ ᱵᱟᱭ ᱧᱟᱢᱚᱜ ᱠᱟᱱ ᱛᱟᱦᱮᱱᱟ, ᱠᱷᱟᱹᱞᱤ ᱵᱷᱤᱰᱤᱭᱳ ᱨᱮᱜᱮ ᱵᱮᱥᱤᱧ ᱯᱷᱳᱠᱟᱥ ᱞᱮᱫ ᱛᱟᱦᱮᱱᱟ᱾ ᱚᱱᱟ ᱠᱷᱟᱹᱛᱤᱨ ᱛᱮ ᱵᱮᱥᱤ ᱥᱤᱱᱮᱢᱮᱴᱤᱠ ᱥᱚᱴ ᱛᱟᱦᱮᱸ ᱠᱟᱱ ᱛᱟᱦᱮᱱᱟ, ᱡᱩᱫᱤ ᱡᱟᱦᱟᱸᱭ ᱠᱚᱯᱮ ᱧᱮᱞ ᱟᱠᱟᱫ ᱠᱷᱟᱱ, ᱢᱚᱛᱞᱚᱵ ᱠᱤ ᱢᱮᱡᱤᱠ ᱞᱟᱜᱟᱣ ᱛᱮᱜᱮ ᱥᱚᱴ ᱛᱟᱦᱮᱸ ᱠᱟᱱ ᱛᱟᱦᱮᱱᱟ᱾ ᱚᱱᱟ ᱛᱟᱭᱚᱢ ᱠᱟᱹᱥᱤ ᱫᱟᱹᱛᱟᱹᱱᱤ ᱟᱨ ᱟᱹᱰᱤ ᱡᱷᱟᱹᱞ ᱜᱮᱭᱟ᱾ ᱢᱟᱭᱟ, ᱚᱱᱟ ᱛᱟᱞᱟ ᱨᱮ ᱜᱟᱹᱰᱤᱡ ᱢᱮᱥᱮ ᱵᱟᱠᱷᱟᱱ᱾ ᱥᱮ ᱡᱷᱟᱹᱞ ᱜᱮᱭᱟ? ᱱᱚᱛᱮ ᱫᱚ ᱠᱟᱹᱥᱤ ᱛᱮᱦᱚᱸ ᱞᱮ ᱫᱟᱹᱛᱟᱹᱱᱤᱜ ᱜᱮᱭᱟ᱾ ᱤᱧ ᱫᱚ ᱟᱹᱰᱤ ᱞᱟᱦᱟ ᱠᱷᱚᱱ ᱢᱟᱢᱟ ᱚᱲᱟᱜ ᱨᱤᱧ ᱛᱟᱦᱮᱸ ᱠᱟᱱᱟ, ᱛᱚ ᱯᱟᱹᱨᱠᱟᱹᱣ ᱧᱚᱜ ᱜᱮᱭᱟ ᱠᱟᱹᱥᱤ ᱛᱮ ᱫᱟᱹᱛᱟᱹᱱᱤ ᱫᱚ᱾ ᱟᱢ ᱫᱚ? ᱩᱱᱤ ᱦᱚᱸ᱾ ᱴᱷᱤᱠ ᱜᱮᱭᱟ, ᱚᱛᱚ ᱚᱲᱟᱜ ᱪᱟᱞᱟᱣ ᱦᱩᱭ ᱞᱮᱱ ᱜᱮ᱾ ᱟᱨ ᱱᱚᱛᱮ ᱨᱮ ᱠᱟᱨᱮᱱᱴ ᱦᱚᱸ ᱛᱮᱦᱮᱧ ᱵᱟᱹᱱᱩᱜ ᱟᱱᱟ, ᱟᱨ ᱤᱧ ᱴᱷᱮᱱ ᱵᱮᱴᱨᱤ ᱮᱠᱫᱚᱢ ᱜᱮ 4% ᱩᱛᱟᱹᱨ ᱟᱠᱟᱱᱟ᱾ ᱦᱮᱡ ᱠᱟᱱᱟ? ᱴᱷᱤᱠ, ᱪᱟᱨᱡᱽ ᱦᱩᱭᱩᱜᱼᱟ, ᱤᱱᱟᱹ ᱯᱚᱨᱮ ᱵᱷᱤᱰᱤᱭᱳ ᱵᱮᱱᱟᱣ ᱦᱩᱭᱩᱜᱼᱟ᱾ ᱟᱢᱟᱜ ᱪᱟᱨᱡᱽ, ᱪᱟᱨᱡᱽ ᱡᱚᱛᱚ ᱦᱚᱲᱟᱜ ᱜᱮ, ᱦᱟᱹᱱᱤᱭᱟᱜ 10% ᱜᱟᱱ ᱢᱮᱱᱟᱜᱼᱟ᱾ ᱟᱢᱟᱜ ᱨᱮᱫᱚ? ᱤᱧᱟᱹᱜ ᱫᱚ ᱪᱟᱵᱟᱭᱮᱱᱟ᱾ ᱪᱟᱵᱟᱭᱮᱱᱟ? ᱚᱱᱟᱛᱮ ᱚᱲᱟᱜ ᱪᱟᱞᱟᱜ ᱞᱮ᱾ ᱚᱱᱟᱛᱮ ᱩᱱᱤ ᱫᱚ ᱞᱟᱹᱭ, "ᱪᱚ, ᱚᱲᱟᱜ ᱪᱟᱞᱟᱜ ᱵᱚᱱ, ᱚᱲᱟᱜ ᱪᱟᱞᱟᱜ ᱵᱚᱱ᱾" ᱤᱧᱟᱹᱜ ᱨᱮ 4% ᱛᱟᱦᱮᱸ ᱠᱟᱱᱟ᱾ ᱤᱱᱟᱹ ᱛᱮᱜᱮ ᱡᱟᱦᱟᱸ ᱞᱮᱠᱟᱱᱟᱜ ᱜᱮ ᱛᱷᱟᱢᱵᱱᱮᱞ ᱤᱧ ᱧᱟᱢ ᱠᱮᱫ, ᱞᱟᱜᱟᱣ ᱜᱤᱰᱤ ᱠᱟᱜᱼᱟ᱾ ᱵᱟᱝ ᱜᱩᱸᱰᱟᱹ ᱞᱮᱱᱟ᱾ ᱵᱟᱝ ᱜᱩᱸᱰᱟᱹ ᱞᱮᱱᱟ᱾ ᱨᱤᱫ ᱠᱟᱜᱼᱟᱭ, ᱨᱤᱫ᱾ ᱟᱱᱤᱥᱟ, ᱟᱢ ᱪᱷᱩᱴᱟᱹᱜ ᱟᱢ? ᱵᱟᱝ ᱜᱮ? ᱢᱟᱥᱮ, ᱢᱟᱥᱮ, ᱢᱟᱥᱮ᱾ ᱯᱟᱥᱟ ᱦᱚᱨᱚᱜ ᱠᱟᱛᱮ ᱪᱮᱫ ᱞᱮᱠᱟᱢ ᱧᱮᱞᱚᱜ ᱠᱟᱱᱟ ᱱᱮᱛᱟᱨ ᱢᱟᱥᱮ? ᱯᱟᱥᱟ ᱦᱚᱨᱚᱜ ᱠᱟᱛᱮ ᱪᱮᱫ ᱞᱮᱠᱟᱢ ᱧᱮᱞᱚᱜ ᱠᱟᱱᱟ? ᱟᱹᱰᱤ ᱢᱚᱡᱟ᱾ ᱢᱟ, ᱪᱮᱫ ᱞᱮᱠᱟᱢ ᱵᱩᱡᱷᱟᱹᱣ ᱨᱚᱸᱜᱚ ᱦᱚᱪᱚ ᱠᱮᱫᱟᱢ? ᱟᱫᱚ ᱦᱟᱱᱛᱮ ᱜᱮᱞᱤᱧ ᱫᱷᱮᱭᱟᱱ ᱟᱠᱟᱫ ᱫᱚ᱾ ᱦᱟᱱᱛᱮ ᱚᱱᱟ ᱫᱚ ᱟᱹᱞᱤᱧ ᱞᱤᱧ ᱫᱷᱮᱭᱟᱱ ᱟᱠᱟᱫ᱾ ᱵᱷᱤᱰᱤᱭᱳ ᱠᱚᱞ᱾ ᱩᱲᱤᱭᱟᱹ ᱛᱮᱫᱚ ᱟᱫᱚ ᱪᱮᱫ ᱞᱮᱠᱟ ᱠᱚ ᱞᱟᱹᱭᱟ, ᱞᱟᱹᱭ ᱢᱮᱥᱮ? ᱡᱷᱚᱲᱟ ᱫᱚ ᱵᱟᱝ, ᱢᱤᱫᱴᱟᱝ ᱜᱮᱛᱚ ᱜᱩᱴᱤ ᱠᱚ ᱞᱟᱹᱭᱟ, ᱜᱩᱴᱮ, ᱮᱠ ᱜᱩᱴᱮ᱾ ᱮᱠ ᱜᱩᱴᱮ᱾ ᱟᱨ ᱚᱱᱟ ᱜᱟᱹᱰᱤ ᱠᱚ ᱢᱮᱛᱟᱢᱟ ᱮᱠ, ᱪᱮᱫ ᱠᱟ ᱪᱚ? ᱟᱫᱚ ᱚᱠᱟᱨᱮᱢ ᱪᱟᱞᱟᱣ ᱟᱠᱟᱱ ᱛᱮ ᱟᱢ ᱫᱚ? ᱚᱠᱚᱭ ᱫᱚ ᱠᱚᱲᱟ? ᱚ᱾ ᱮᱠ ᱡᱷᱚᱲᱟ᱾ ᱮᱭ, ᱟᱢ ᱵᱟᱲᱟᱭᱟᱢ ᱭᱟ? ᱩᱲᱤᱭᱟᱹᱢ ᱵᱟᱲᱟᱭᱟ? ᱥᱮ ᱥᱟᱹᱨᱤ? ᱦᱚᱞᱟ ᱢᱟᱢᱚ ᱚᱲᱟᱜ ᱞᱤᱧ ᱦᱮᱡ ᱞᱮᱱ ᱛᱟᱦᱮᱱᱟ, ᱟᱨ ᱦᱚᱞᱟ ᱦᱚᱸ ᱟᱹᱰᱤ ᱥᱮᱬᱟ ᱥᱟᱺᱰᱤ ᱞᱮ ᱜᱚᱡ ᱞᱮᱫᱮ ᱛᱟᱦᱮᱱᱟ, ᱟᱨ ᱛᱮᱦᱮᱧ ᱟᱨᱦᱚᱸ ᱢᱤᱫᱴᱟᱝ᱾ ᱯᱩᱨᱟᱹ ᱱᱚᱛᱮ ᱨᱮ ᱜᱚᱲᱚᱢ ᱦᱟᱲᱟᱢ ᱯᱮ ᱧᱮᱞᱮ ᱠᱟᱱᱟ, ᱟᱹᱰᱤ ᱡᱳᱨᱮ ᱠᱷᱟᱣᱟᱭᱮᱫ ᱞᱤᱧᱟ᱾ ᱛᱮᱦᱮᱧ ᱦᱚᱸ ᱥᱮᱛᱟᱜ ᱥᱮᱛᱟᱜ ᱞᱮᱴᱚ ᱠᱚ ᱵᱮᱱᱟᱜ ᱠᱟᱱᱟ᱾ ᱢᱚᱛᱞᱚᱵ ᱱᱚᱝᱠᱟ ᱦᱟᱞᱚᱛ ᱠᱟᱛᱮ ᱞᱤᱧ ᱵᱟᱹᱜᱤ ᱦᱚᱴᱚᱣᱟᱜ ᱛᱟᱦᱮᱱᱟ ᱚᱲᱟᱜ ᱠᱚ᱾ ᱧᱮᱞ ᱯᱮ, ᱢᱚᱛᱞᱚᱵ ᱪᱮᱫ ᱦᱚᱸ ᱥᱟᱶᱛᱮ ᱜᱮ ᱵᱟᱝ ᱛᱟᱦᱮᱸ ᱠᱟᱱᱟ᱾ ᱡᱟᱨ ᱡᱚᱱ ᱯᱩᱨᱟᱹ ᱦᱟᱱᱛᱮ ᱱᱟᱛᱮ ᱯᱟᱲᱟᱣ ᱟᱠᱟᱱᱟ᱾ ᱛᱚ ᱪᱮᱫ ᱤᱧ ᱞᱟᱹᱭᱟ, ᱡᱟᱦᱟᱸ ᱛᱤᱱᱟᱹᱜ ᱵᱮᱱᱟᱣ ᱞᱮᱱ ᱛᱟᱦᱮᱱᱟ ᱡᱚᱛᱚ ᱠᱚ ᱵᱷᱟᱹᱜᱤ ᱪᱮᱦᱨᱟ ᱡᱚᱢ ᱵᱟᱲᱟ ᱠᱟᱛᱮ ᱱᱤᱛᱚᱜ ᱥᱚᱡᱷᱮ ᱚᱲᱟᱜ ᱩᱛᱟᱹᱨ ᱦᱮᱡ ᱮᱱᱟ᱾ ᱪᱤᱠᱟᱹᱛᱮ ᱟᱹᱰᱤ ᱜᱟᱱ ᱜᱮ ᱥᱟᱢᱟᱱ ᱦᱚᱸ ᱵᱤᱠᱷᱨᱟᱣ ᱟᱠᱟᱱᱟ ᱟᱨ ᱢᱚᱛᱞᱚᱵ ᱫᱷᱤᱱᱟᱹᱝ ᱫᱟᱜᱟ ᱪᱤᱠᱟᱹᱭᱟ, ᱯᱷᱤᱨ ᱚᱥᱩᱵᱤᱫᱷᱟ ᱜᱮ ᱴᱷᱤᱠᱟᱹᱜ ᱠᱟᱱᱟ ᱦᱤᱡᱩᱜ ᱠᱚᱦᱚᱸ᱾ ᱟᱨ ᱨᱮᱱᱠᱳᱴ ᱦᱚᱸ ᱵᱟᱝ ᱤᱫᱤ ᱦᱩᱭ ᱠᱟᱱᱟ, ᱰᱨᱮᱥ ᱠᱚᱦᱚᱸ ᱠᱷᱟᱹᱞᱤ ᱤᱱᱟᱹ ᱛᱮᱜᱮ ᱞᱤᱧ ᱤᱫᱤ ᱟᱠᱟᱫ ᱛᱟᱦᱮᱱᱟ᱾ ᱟᱹᱞᱤᱧ ᱢᱚᱱᱮ ᱛᱟᱦᱮᱱᱟ ᱯᱟᱞᱮ ᱠᱤ ᱪᱟᱞᱟᱜ ᱟᱨ ᱦᱮᱡ ᱦᱩᱭᱩᱜᱼᱟ ᱦᱟᱸᱜ᱾ ᱡᱚᱛᱚ ᱠᱚᱜᱮ ᱥᱟᱹᱜᱩᱱ ᱥᱮᱛᱟᱜ᱾ ᱟᱨ ᱤᱧ ᱜᱮ ᱥᱤᱢᱟ ᱢᱟᱱᱰᱤ᱾ ᱟᱨ ᱱᱤᱛᱚᱜ ᱥᱮᱛᱟᱜ ᱥᱮᱛᱟᱜ ᱢᱚᱥᱞᱟ ᱯᱤᱴᱷᱟᱹᱧ ᱵᱮᱱᱟᱣᱮᱫᱼᱟ, ᱡᱮ ᱠᱤ ᱢᱚᱥᱞᱟ ᱪᱷᱚᱨ ᱯᱤᱴᱷᱟᱹ᱾ ᱥᱮᱛᱟᱜ ᱱᱟᱥᱛᱟ ᱞᱟᱜᱟᱱ ᱤᱧ ᱵᱮᱱᱟᱣᱮᱫᱼᱟ, ᱪᱮᱫᱟᱜ ᱥᱮ ᱰᱤᱮᱢᱮᱞ ᱞᱟᱹᱭᱮᱫᱼᱟᱭ ᱡᱚᱢ ᱥᱟᱱᱟᱧ ᱠᱟᱱᱟ, ᱛᱚ ᱚᱱᱟ ᱠᱷᱟᱹᱛᱤᱨ ᱞᱟᱹᱭᱮᱫ ᱟᱹᱧ ᱪᱚᱞᱚ ᱛᱟᱦᱞᱮ ᱯᱤᱴᱷᱟᱹᱧ ᱵᱮᱱᱟᱣ ᱟᱢᱟ᱾ ᱢᱟᱱᱮ ᱠᱤ ᱵᱷᱟᱹᱜᱤ ᱪᱮᱦᱨᱟ ᱡᱚᱢ ᱥᱟᱱᱟ ᱠᱟᱱ ᱛᱟᱦᱮᱱᱟ, ᱟᱨ ᱟᱹᱰᱤ ᱫᱤᱱ ᱠᱷᱚᱱ ᱪᱷᱚᱨ ᱯᱤᱴᱷᱟᱹ ᱵᱟᱭ ᱡᱚᱢ ᱦᱩᱭ ᱠᱟᱱᱟ, ᱛᱚ ᱢᱮᱛᱟᱭ ᱠᱟᱱᱟ ᱵᱮᱱᱟᱣ ᱢᱮ᱾ ᱟᱪᱪᱷᱟ, ᱟᱫᱚᱧ ᱢᱮᱛᱟ ᱯᱮᱭᱟ ᱵᱮᱱᱟᱣ ᱢᱮ, ᱤᱧ ᱵᱟᱹᱧ ᱵᱨᱟᱥ ᱟᱠᱟᱱᱟ᱾ ᱪᱤᱠᱟᱹᱛᱮ ᱵᱷᱤᱰᱤᱭᱳ ᱟᱯᱞᱳᱰ ᱤᱧ ᱪᱟᱞᱟᱣ ᱞᱮᱱ ᱛᱟᱦᱮᱱᱟ, ᱰᱮᱞᱤ ᱨᱮᱭᱟᱜ ᱠᱟᱨᱵᱟᱨ ᱠᱟᱱ ᱛᱟᱦᱮᱱᱟ ᱱᱚᱣᱟ ᱫᱚ, ᱦᱟᱨ ᱵᱟᱨ ᱠᱤ ᱛᱟᱨᱟ ᱱᱚᱝᱠᱟ ᱜᱮ᱾ ᱛᱮᱦᱮᱧ ᱫᱚ ᱞᱮᱴ ᱧᱚᱜ ᱮᱱᱟ, 9:30 ᱵᱟᱡᱮ ᱟᱯᱞᱳᱰ ᱠᱟᱱᱟ, ᱢᱟᱱᱮ 9ᱴᱟ᱾ ᱛᱟᱣᱟ ᱞᱚᱞᱚ ᱟᱠᱟᱱ ᱛᱤᱧᱟ, ᱥᱟᱵ ᱢᱮ ᱯᱷᱳᱱ, ᱵᱟᱠᱷᱟᱱ ᱱᱚᱣᱟ ᱵᱟᱹᱴᱤ ᱨᱮ ᱦᱚᱞᱚᱝ ᱟᱨ ᱥᱟᱥᱟᱝ ᱟᱨ ᱡᱤᱨᱟᱹ ᱟᱨ ᱵᱩᱞᱩᱝ ᱤᱧ ᱞᱟᱜᱟᱣ ᱠᱟᱜᱼᱟ ᱟᱨ ᱱᱚᱝᱠᱟ ᱜᱷᱳᱞ ᱤᱧ ᱵᱮᱱᱟᱣ ᱠᱟᱜᱼᱟ᱾ ᱛᱟᱣᱟ ᱯᱩᱨᱟᱹ ᱞᱚᱞᱚ ᱟᱠᱟᱱ ᱛᱤᱧᱟ᱾ ᱟᱹᱰᱤ ᱜᱮ ᱡᱟᱹᱥᱛᱤ ᱫᱤᱱ ᱦᱩᱭᱱᱟ ᱡᱚᱠᱤ ᱯᱤᱴᱷᱟᱹ ᱠᱚᱦᱚᱸ ᱵᱟᱝ ᱡᱚᱢ ᱵᱟᱲᱟ ᱦᱩᱭ ᱞᱮᱱ ᱛᱟᱦᱮᱱᱟ᱾ ᱛᱚ ᱛᱮᱦᱮᱧ ᱪᱷᱚᱨ ᱯᱤᱴᱷᱟᱹ, ᱟᱨ ᱟᱹᱰᱤ ᱜᱮ ᱡᱟᱹᱥᱛᱤ ᱫᱤᱱ ᱦᱩᱭᱱᱟ ᱠᱤ ᱵᱟᱝ ᱛᱩᱯᱩ ᱦᱩᱭ ᱠᱟᱱᱟ᱾ ᱪᱮᱫ ᱯᱮ ᱞᱟᱹᱭᱟ? 2 ᱫᱤᱱ ᱦᱩᱭᱱᱟ ᱵᱚᱫᱷᱚᱭ ᱵᱟᱭ ᱛᱩᱯᱩ ᱦᱩᱭ ᱠᱟᱱᱟ᱾ 3 ᱫᱤᱱ, 3 ᱫᱤᱱ ᱦᱩᱭ ᱠᱟᱱᱟ ᱵᱟᱭ ᱛᱩᱯᱩ ᱦᱩᱭ ᱠᱟᱱᱟ, ᱞᱮᱠᱤᱱ ᱛᱮᱦᱮᱧ ᱫᱚ ᱛᱩᱯᱩ ᱦᱩᱭᱩᱜᱼᱟ᱾ ᱟᱨ ᱢᱚᱛᱞᱚᱵ ᱢᱳᱥᱚᱢ ᱜᱮ ᱚᱱᱠᱟ ᱛᱟᱦᱮᱸ ᱠᱟᱱᱟ, ᱩᱯᱚᱨ ᱥᱮ ᱴᱨᱟᱵᱷᱮᱞ ᱦᱩᱭᱩᱜ ᱠᱟᱱ ᱛᱟᱦᱮᱱᱟ, ᱛᱚ ᱠᱷᱟᱹᱞᱤ ᱵᱟᱥ ᱨᱮᱜᱮ ᱧᱤᱫᱟᱹ ᱟᱸᱜᱟ ᱞᱮᱱ ᱛᱟᱦᱮᱱᱟ ᱢᱤᱫ ᱫᱤᱱ ᱢᱟ, ᱟᱨ ᱢᱤᱫ ᱫᱤᱱ ᱢᱟ ᱯᱩᱨᱟᱹ ᱫᱤᱱᱮ ᱫᱟᱜ ᱠᱮᱜᱼᱟ᱾ ᱛᱚ ᱛᱮᱦᱮᱧ ᱫᱚ ᱛᱩᱯᱩ ᱦᱩᱭᱩᱜᱼᱟ ᱚᱱᱟ ᱦᱚᱸ, ᱵᱟᱠᱷᱟᱱ ᱫᱚ ᱟᱹᱰᱤ ᱵᱟᱝ ᱴᱷᱤᱠ ᱜᱮ ᱵᱩᱡᱷᱟᱹᱣ ᱫᱚ ᱵᱩᱡᱷᱟᱹᱜ ᱠᱟᱱᱟ, ᱞᱮᱠᱤᱱ ᱩᱱᱟᱹᱜ ᱜᱮ ᱨᱮᱭᱟᱲ ᱠᱟᱱᱟ ᱥᱮ ᱛᱩᱯᱩ ᱵᱟᱭ ᱥᱟᱱᱟ ᱠᱟᱱᱟ᱾ ᱞᱮᱠᱤᱱ ᱛᱮᱦᱮᱧ ᱫᱚ ᱛᱩᱯᱩᱱ ᱦᱩᱭᱩᱜᱼᱟ᱾ ᱟᱢ ᱢᱟ ᱵᱟᱢ ᱛᱩᱯᱩ ᱠᱟᱱᱟ ᱛᱚ 3 ᱫᱤᱱ ᱠᱷᱚᱱ? ᱛᱤᱱᱟᱹᱜ ᱫᱤᱱ? ᱚ, ᱱᱩᱭ ᱫᱚ 2 ᱫᱤᱱ ᱠᱷᱚᱱ ᱟᱹᱣᱨᱤ ᱛᱩᱯᱩᱱᱟᱭ, ᱤᱧ 3 ᱫᱤᱱ ᱠᱷᱚᱱ᱾ ᱯᱚᱨᱮ, ᱢᱚᱛᱞᱚᱵ 3 ᱫᱤᱱ ᱯᱚᱨᱮ ᱯᱷᱟᱭᱱᱟᱞᱤ ᱛᱩᱯᱩ ᱦᱩᱭᱱᱟ ᱵᱷᱟᱹᱜᱤ ᱪᱮᱦᱨᱟ᱾ ᱟᱨ ᱢᱤᱫᱴᱟᱝ ᱠᱟᱛᱷᱟ ᱤᱧ ᱞᱟᱹᱭ ᱥᱟᱱᱟᱧ ᱠᱟᱱᱟ, ᱡᱚ ᱠᱤ ᱯᱤᱪᱷᱞᱟᱹ ᱵᱷᱤᱰᱤᱭᱳ ᱨᱮ ᱵᱟᱹᱧ ᱞᱟᱹᱭ ᱫᱟᱲᱮᱭᱟᱜ ᱛᱟᱦᱮᱱᱟ, ᱠᱤ ᱵᱟᱨ ᱦᱚᱲ ᱟᱹᱰᱤ ᱡᱳᱨ ᱠᱤᱱ ᱦᱮᱞᱯ ᱞᱮᱫ ᱛᱟᱦᱮᱱᱟ᱾ ᱢᱤᱫᱴᱟᱝ ᱯᱩᱨᱤ ᱨᱮ ᱢᱤᱫᱴᱟᱝ ᱜᱟᱛᱮ ᱠᱚᱲᱟᱭ ᱧᱟᱢ ᱞᱮᱱ ᱛᱟᱦᱮᱱᱟ, ᱟᱨ ᱵᱷᱩᱵᱽᱱᱮᱥᱚᱨ ᱨᱮ ᱢᱤᱫᱴᱟᱝ, ᱩᱱᱤ ᱦᱚᱸ ᱥᱟᱵᱥᱠᱨᱟᱭᱵᱟᱨ ᱜᱮ, ᱢᱤᱫᱴᱟᱝ ᱢᱚᱛᱞᱚᱵ ᱠᱤ ᱢᱟᱹᱭ ᱦᱚᱲᱮ ᱛᱟᱦᱮᱸ ᱠᱟᱱ ᱛᱟᱦᱮᱱᱟ᱾ ᱛᱚ ᱟᱹᱰᱤ ᱪᱮᱦᱨᱟ ᱵᱩᱡᱷᱟᱹᱣ ᱮᱱᱟ᱾ ᱟᱨ ᱤᱱᱟᱹ ᱯᱚᱨᱮ ᱱᱤᱛᱚᱜ ᱤᱱᱥᱴᱟᱜᱨᱟᱢ ᱨᱮ ᱢᱮᱥᱮᱡᱽ ᱠᱚ ᱦᱤᱡᱩᱜ ᱠᱟᱱᱟ ᱠᱤ ᱵᱷᱩᱵᱽᱱᱮᱥᱚᱨ ᱨᱮᱢ ᱛᱟᱦᱮᱸ ᱠᱟᱱᱟ, ᱪᱮᱫᱟᱜ ᱵᱟᱢ ᱞᱟᱹᱭ ᱞᱮᱜᱼᱟ? ᱛᱚ ᱡᱟᱦᱟᱸᱭ ᱠᱚ ᱯᱮ ᱛᱟᱺᱜᱤᱭᱟ ᱱᱚᱝᱠᱟ, ᱢᱚᱛᱞᱚᱵ ᱠᱤ ᱧᱟᱯᱟᱢ ᱥᱟᱱᱟ ᱵᱚᱱᱟ, ᱛᱚ ᱤᱧᱤᱧ ᱢᱚᱱᱮᱭᱟ ᱠᱤ ᱤᱱᱥᱴᱟᱜᱨᱟᱢ ᱨᱮ ᱯᱷᱚᱞᱳ ᱞᱮᱠᱷᱟᱱ ᱫᱚ ᱤᱧ ᱥᱴᱳᱨᱤᱧ ᱰᱟᱞᱟᱣ ᱵᱟᱲᱟᱭ ᱜᱮᱭᱟ, ᱤᱱᱟᱹ ᱛᱮᱠᱷᱟᱱ ᱫᱚ ᱟᱥᱟᱱᱤ ᱛᱮᱵᱚᱱ ᱠᱟᱛᱷᱟ ᱫᱟᱲᱮᱭᱟᱜᱼᱟ ᱟᱨ ᱯᱷᱳᱱ ᱱᱟᱢᱵᱟᱨ ᱮᱠᱥᱪᱮᱧᱡᱽ ᱠᱟᱛᱮ ᱦᱚᱸᱵᱚᱱ ᱧᱟᱯᱟᱢ ᱫᱟᱲᱮᱭᱟᱜᱼᱟ᱾ ᱞᱮᱠᱤᱱ ᱡᱟᱦᱟᱸ ᱛᱤᱥ ᱵᱷᱤᱰᱤᱭᱳᱧ ᱟᱯᱞᱳᱰᱟ, ᱚᱱᱟ ᱫᱚ ᱟᱹᱰᱤ ᱜᱮ ᱞᱮᱴ ᱠᱚᱜᱼᱟ᱾ ᱡᱟᱦᱟᱸ ᱛᱤᱥ ᱵᱷᱤᱰᱤᱭᱳᱧ ᱟᱯᱞᱳᱰᱟ, ᱚᱱᱟ ᱫᱚ ᱟᱹᱰᱤ ᱜᱮ ᱞᱮᱴ ᱠᱚᱜᱼᱟ᱾ ᱚᱱᱟ ᱠᱷᱟᱹᱛᱤᱨ ᱛᱮ ᱡᱩᱫᱤ ᱡᱟᱦᱟᱸᱭ ᱠᱚ ᱤᱧ ᱥᱟᱞᱟᱜ ᱧᱟᱯᱟᱢ ᱨᱮᱭᱟᱜ ᱤᱪᱪᱷᱟ ᱢᱮᱱᱟᱜ ᱛᱟᱵᱚᱱᱟ ᱱᱮᱠᱥᱴ ᱴᱨᱤᱯ ᱠᱚᱨᱮ, ᱪᱤᱠᱟᱹᱛᱮ ᱱᱮᱠᱥᱴ ᱴᱨᱤᱯ ᱢᱤᱫᱴᱟᱝ ᱢᱮᱱᱟᱜᱼᱟ ᱦᱟᱸᱜ ᱥᱩᱨ ᱜᱮ, ᱢᱮᱵᱤ ᱚᱱᱛᱮ ᱨᱮᱦᱚᱸ ᱟᱵᱚ ᱥᱟᱱᱛᱟᱲ ᱟᱹᱰᱤ ᱜᱟᱱ ᱢᱮᱱᱟᱜ ᱵᱚᱱᱟ᱾ ᱛᱚ ᱤᱱᱥᱴᱟᱜᱨᱟᱢ ᱨᱮ ᱯᱷᱚᱞᱳ ᱠᱟᱹᱧ ᱯᱮ, ᱰᱤᱥᱠᱨᱤᱯᱥᱚᱱ ᱨᱮ ᱞᱤᱝᱠ ᱢᱮᱱᱟᱜᱼᱟ ᱤᱱᱥᱴᱟᱜᱨᱟᱢ ᱟᱜ, ᱚᱸᱰᱮ ᱯᱷᱚᱞᱳ ᱠᱟᱹᱧ ᱛᱟᱵᱚᱱ ᱯᱮ᱾ ᱤᱱᱟᱹ ᱠᱷᱟᱱ ᱫᱚ ᱪᱤᱠᱟᱹᱜᱼᱟ ᱥᱮ ᱠᱤ ᱡᱟᱦᱟᱸ ᱛᱤᱨᱮᱜᱮ ᱵᱚᱱ ᱢᱚᱱᱮᱭᱟ ᱥᱴᱮᱴᱟᱥ ᱤᱧ ᱰᱟᱞᱟᱣ ᱠᱟᱜᱼᱟ ᱠᱤ ᱱᱚᱰᱮ ᱵᱚᱱ ᱧᱟᱢᱮᱱ ᱛᱟᱦᱮᱱᱟ, ᱟᱵᱚ ᱧᱟᱯᱟᱢ ᱨᱮ ᱥᱩᱵᱤᱫᱷᱟᱜ ᱟᱵᱚᱱ᱾ ᱟᱨ ᱵᱟᱠᱷᱟᱱ ᱫᱚ ᱯᱚᱨᱮ ᱛᱮᱯᱮ ᱞᱟᱹᱭᱟ ᱠᱤ ᱟᱨᱮ ᱵᱷᱟᱭ ᱟᱢ ᱵᱟᱢ ᱞᱟᱹᱭ ᱞᱮᱜᱼᱟ, ᱟᱢ ᱱᱚᱰᱮᱢ ᱦᱮᱡ ᱞᱮᱱ ᱛᱟᱦᱮᱱᱟ, ᱛᱚ ᱢᱩᱥᱠᱤᱞ ᱜᱮᱭᱟ ᱦᱟᱸᱜ᱾ ᱛᱚ ᱚᱱᱟ ᱠᱷᱟᱹᱛᱤᱨ ᱤᱧ ᱞᱟᱹᱭᱟ ᱠᱤ ᱯᱷᱚᱞᱳ ᱠᱟᱹᱧ ᱛᱟᱵᱚᱱ ᱤᱱᱥᱴᱟᱜᱨᱟᱢ ᱨᱮ, ᱚᱱᱟ ᱠᱷᱟᱹᱛᱤᱨ ᱜᱤᱧ ᱞᱟᱹᱭᱟ ᱤᱱᱥᱴᱟᱜᱨᱟᱢ ᱨᱮ ᱯᱷᱚᱞᱳ ᱫᱚ, ᱵᱟᱠᱷᱟᱱ ᱫᱚ ᱵᱟᱹᱧ ᱞᱟᱹᱭ ᱠᱮᱭᱟ᱾ ᱟᱨ ᱱᱤᱛᱚᱜ ᱦᱟᱴ ᱥᱮᱱ ᱪᱟᱞᱟᱣ ᱦᱩᱭᱩᱜ ᱠᱟᱱᱟ, ᱪᱤᱠᱟᱹᱛᱮ ᱤᱧ ᱵᱚᱰᱚ ᱡᱟᱦᱟᱸ ᱨᱟᱹᱱᱩ ᱟᱹᱠᱷᱨᱤᱧ ᱪᱟᱞᱟᱣ ᱠᱟᱱᱟ ᱥᱮ, ᱩᱱᱤ ᱪᱟᱵᱟ ᱠᱮᱜᱼᱟ, ᱞᱟᱹᱭᱟ ᱠᱤ ᱟᱨᱦᱚᱸ ᱟᱹᱜᱩᱭ ᱯᱮ ᱠᱟᱹᱡ ᱨᱟᱹᱱᱩ, ᱚᱱᱟ ᱠᱷᱟᱹᱛᱤᱨ ᱜᱮ᱾ ᱴᱷᱤᱠ ᱜᱮᱭᱟ, ᱛᱩᱯᱩ ᱯᱷᱨᱮᱥ ᱵᱟᱲᱟ ᱠᱟᱛᱮ ᱡᱮᱠᱮᱴ ᱠᱚ ᱦᱚᱨᱚᱜ ᱠᱟᱜ ᱦᱩᱭᱩᱜᱼᱟ, ᱪᱤᱠᱟᱹᱛᱮ ᱵᱟᱠᱷᱟᱱ ᱨᱮᱭᱟᱲᱟ ᱦᱟᱸᱜ᱾ ᱵᱮᱥᱤ ᱵᱷᱮᱡ ᱛᱮ ᱢᱮᱵᱤ ᱞᱮᱴ ᱦᱚᱸ ᱫᱟᱲᱮᱭᱟᱜᱼᱟ᱾ ᱥᱟᱢᱟᱜ ᱢᱮ, ᱞᱚᱜᱚᱱ ᱞᱚᱜᱚᱱ ᱥᱟᱢᱟᱜ ᱢᱮ᱾ ᱦᱮᱞᱳ᱾ ᱠᱚᱛᱚ ᱨᱮ ᱮᱴᱟ? 220 ᱴᱟᱠᱟ᱾ ᱵᱟᱯ ᱨᱮ᱾ 220 ᱴᱟᱠᱟ᱾ ᱟᱨ ᱮᱴᱟ? ᱮᱴᱟ 220 ᱴᱟᱠᱟ᱾ ᱪᱟᱞᱟᱜ ᱢᱮ, ᱟᱹᱜᱩᱭ ᱢᱮ᱾ ᱡᱚᱠᱷᱚᱱᱮᱢ ᱡᱚᱢ ᱦᱚᱪᱚᱧ ᱠᱟᱱᱟ, ᱨᱟᱠᱟᱵ ᱠᱟᱹᱢᱤ ᱥᱮ ᱠᱟᱹᱡ᱾ ᱳ ᱦᱳ ᱦᱳ᱾ ᱣᱮᱥᱮ ᱵᱷᱤ ᱛᱮᱦᱮᱧ ᱱᱟ ᱯᱟᱨᱴᱤ ᱮᱢ ᱮᱫᱟ᱾ ᱛᱚ ᱱᱤᱛᱚᱜ ᱜᱮ ᱡᱟᱥᱴ ᱦᱟᱴ ᱠᱷᱚᱱ ᱦᱮᱡ ᱦᱩᱭᱱᱟ, ᱟᱨ ᱪᱮᱫ ᱤᱧ ᱢᱮᱛᱟ ᱯᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱸ ᱠᱟᱱᱟ᱾ ᱡᱩᱫᱤ ᱱᱚᱣᱟ ᱵᱷᱤᱰᱤᱭᱳ ᱠᱟᱹᱡ ᱨᱮᱦᱚᱸ ᱵᱚᱱ ᱠᱩᱥᱤᱭᱟᱱᱟ ᱛᱚ ᱯᱷᱤᱨ ᱪᱮᱫ? ᱞᱟᱭᱤᱠ ᱢᱮ᱾ ᱚ, ᱟᱪᱪᱷᱟ, ᱞᱟᱭᱤᱠ ᱯᱮ, ᱠᱚᱢᱮᱱᱴ ᱯᱮ, ᱱᱚᱝᱠᱟ ᱫᱚ ᱞᱟᱭᱤᱠ ᱯᱮ᱾ ᱥᱟᱵᱥᱠᱨᱟᱭᱤᱵ ᱯᱮ᱾ ᱮᱠᱫᱚᱢ ᱥᱟᱵᱥᱠᱨᱟᱭᱤᱵ ᱯᱮ, ᱵᱟᱫ ᱵᱟᱹᱠᱤ ᱡᱚᱛᱚ ᱱᱟᱯᱟᱭ ᱜᱮ᱾ ᱦᱤᱡᱩᱜ ᱠᱟᱱ ᱵᱷᱤᱰᱤᱭᱳ ᱯᱟᱞᱮ ᱵᱷᱟᱜᱮ ᱵᱷᱟᱜᱮ ᱱᱮᱠᱥᱴ ᱴᱨᱤᱯ᱾ ᱜᱮᱥ ᱯᱮ, ᱱᱮᱠᱥᱴ ᱴᱨᱤᱯ ᱚᱠᱟᱨᱮ ᱦᱩᱭᱩᱜ ᱞᱟᱹᱜᱤᱫ? ᱜᱮᱥ ᱯᱮ, ᱵᱟᱥ, ᱵᱟᱥ ᱱᱤᱭᱟᱹ ᱠᱟᱛᱷᱟ ᱜᱮ᱾ ᱢᱚᱛᱞᱚᱵ, ᱜᱮᱥ ᱯᱮ ᱚᱠᱟᱨᱮ ᱦᱩᱭ ᱫᱟᱲᱮᱭᱟᱜᱼᱟ, ᱢᱚᱛᱞᱚᱵ ᱩᱭᱦᱟᱹᱨ ᱯᱮ ᱡᱮ ᱚᱠᱟᱨᱤᱧ ᱪᱟᱞᱟᱜ ᱠᱟᱱᱟ ᱢᱮᱱᱛᱮ᱾ ᱞᱮᱠᱤᱱ ᱱᱤᱭᱟᱹ ᱫᱷᱟᱣ ᱥᱤᱰᱤᱭᱩᱞ ᱨᱮ ᱠᱟᱹᱡ ᱦᱟᱱᱛᱮ ᱱᱟᱛᱮᱭᱮᱱᱟ, ᱚᱱᱠᱟ ᱴᱷᱤᱠᱟᱹ ᱧᱟᱢᱚᱜ ᱠᱟᱱᱟ ᱱᱤᱛᱚᱜ ᱦᱚᱸ᱾ ᱴᱷᱤᱠ ᱜᱮᱭᱟ, ᱵᱟᱭ ᱵᱟᱭ᱾ ᱱᱚᱣᱟ ᱫᱚ ᱟᱠᱷᱨᱤ ᱞᱟᱹᱜᱤᱫ ᱛᱮ ᱢᱤᱫᱴᱟᱝ ᱡᱤᱱᱤᱥ ᱞᱤᱧ ᱠᱷᱮᱞ ᱞᱟᱹᱜᱤᱫ, ᱥᱟᱵ, ᱥᱟᱵ, ᱤᱧ ᱱᱩᱭ ᱥᱟᱵ ᱫᱟᱲᱮᱭᱟᱹᱧᱟᱹ ᱥᱮ ᱵᱟᱝᱜᱮ? ᱥᱟᱵ ᱫᱟᱲᱮᱭᱟᱢ ᱥᱮ ᱵᱟᱝᱜᱮ? ᱚᱱᱟ ᱞᱟᱹᱜᱤᱫ ᱛᱮ ᱠᱮᱢᱮᱨᱟ ᱢᱤᱫ ᱫᱷᱟᱨᱮ ᱫᱚᱦᱚ ᱠᱟᱜ ᱦᱩᱭᱩᱜᱼᱟ, ᱦᱟᱯᱮ᱾ ᱱᱚᱛᱮ ᱥᱟᱭᱤᱰ ᱨᱮ ᱛᱟᱦᱮᱱ, ᱯᱷᱨᱮᱢ ᱨᱮ ᱛᱟᱦᱮᱱ ᱢᱮ ᱵᱷᱟᱭ᱾ ᱯᱷᱨᱮᱢ ᱨᱮ ᱛᱟᱦᱮᱱ ᱢᱮ᱾